ᱠᱟᱛᱷᱟᱭ ᱥᱩᱫᱷᱤᱨ ᱫᱟᱫᱟ ᱛᱟᱠᱚ ᱱᱩᱠᱩ ᱠᱩᱢᱟᱹᱴᱤ ᱠᱚᱲᱟ ᱜᱚᱴᱟ ᱧᱤᱫᱟᱹ ᱵᱟᱨᱦᱮ ᱵᱟᱨᱦᱮ ᱛᱮᱠᱚ ᱫᱟᱬᱟ ᱵᱟᱲᱟᱭ ᱠᱟᱱᱟ, ᱯᱤᱸᱰᱟᱹ ᱟᱲᱮ ᱟᱲᱮ ᱛᱮᱠᱚ ᱟᱹᱪᱩᱨᱚᱜ ᱠᱟᱱᱟ᱾ ᱟᱫᱚ ᱠᱟᱛᱷᱟᱭ ᱭᱟ ᱯᱮᱭᱟ ᱜᱟᱱ ᱠᱩᱲᱤ ᱚᱱᱛᱮ ᱨᱮᱠᱚ ᱧᱟᱢ ᱠᱮᱫ ᱠᱚᱣᱟ᱾ ᱟᱫᱚ ᱥᱩᱫᱷᱤᱨ ᱫᱟᱫᱟ ᱛᱟᱠᱚ ᱠᱚ ᱠᱩᱞᱤᱭᱮᱫ ᱠᱚᱣᱟ, "ᱮᱸᱫᱟ ᱵᱤᱴᱤ, ᱪᱮᱫᱟᱜ ᱟᱫᱚ ᱯᱮ ᱫᱟᱬᱟ ᱵᱟᱲᱟᱭ ᱠᱟᱱᱟ ᱱᱚᱝᱠᱟ ᱵᱟᱨᱦᱮ ᱛᱮᱫᱚ? ᱵᱟᱯᱮ ᱵᱟᱰᱟᱭᱟ ᱱᱮᱛᱟᱨ ᱫᱤᱱ ᱫᱚ ᱫᱤᱱ ᱫᱩᱱᱤᱭᱟᱹ ᱵᱟᱹᱲᱤᱡ ᱜᱮᱭᱟ?" ᱟᱫᱚ ᱠᱟᱛᱷᱟᱭ ᱠᱩᱲᱤ ᱠᱚ ᱢᱮᱱᱫᱟ, "ᱫᱟᱫᱟ, ᱵᱟᱰᱟᱭᱟᱢ ᱪᱮᱫᱟᱜ ᱞᱮ ᱫᱟᱬᱟᱱ ᱠᱟᱱᱟ?" "ᱪᱮᱫᱟᱜ ᱵᱤᱴᱤ?" "ᱢᱳᱫᱤ ᱥᱚᱨᱠᱟᱨᱮ ᱟᱭᱞᱟᱱ ᱠᱟᱜᱼᱟ, ᱫᱤᱥᱚᱢ ᱨᱮ ᱠᱩᱲᱤ ᱠᱚ ᱰᱷᱮᱨ ᱠᱟᱱᱟ, ᱠᱚᱲᱟ ᱠᱚ ᱠᱚᱢᱟᱣ ᱠᱟᱱᱟ᱾ ᱟᱫᱚ ᱚᱱᱟ ᱛᱮᱜᱮ ᱢᱳᱫᱤ ᱥᱚᱨᱠᱟᱨᱮ ᱢᱮᱱ ᱠᱟᱜᱼᱟ, हमारा हिंदुस्तान में ना जवान एक कदम आगे बढ़ेगी तो मेरा हिंदुस्तान एक कदम आगे बढ़ेगा।" ᱠᱟᱛᱷᱟᱭ ᱚᱱᱠᱟᱭ ᱢᱮᱱ ᱠᱟᱜᱼᱟ᱾ ᱪᱮᱫᱟᱜ ᱮ ᱢᱮᱱ ᱠᱟᱜᱼᱟ ᱵᱟᱰᱟᱭᱟᱢ? ᱚᱱᱟ ᱫᱚᱭ ᱢᱮᱱ ᱠᱟᱜᱼᱟ, हमारा देश में देखो, औरत ज्यादा हो गया, लड़की लोग ज्यादा हो गया है, लड़का कम गया है, एक एक लड़का को चार गो करके शादी करना पड़ेगा, तब मेरा हिंदुस्तान आगे बढ़ेगा। जब तक हमारा बेटी बचाओ, बेटी पढ़ाओ, शिक्षक आगे नहीं जाएगी, चार गो करके लड़का शादी नहीं करेगी, हमारा हिंदुस्तान आगे नहीं जाएगी। और आगे ले जाने के लिए मोदी सरकार का साथ देना है तो आपको चार गो करके शादी करना पड़ेगा। ᱟᱫᱚ ᱠᱟᱛᱷᱟᱭ, ᱟᱫᱚ ᱩᱱᱠᱩ ᱫᱟᱫᱟ, ᱥᱩᱫᱷᱤᱨ ᱫᱟᱫᱟ ᱛᱟᱠᱚ ᱪᱮᱫ ᱠᱚ ᱢᱮᱱ ᱠᱮᱫᱟ ᱵᱟᱲᱟᱭᱟᱢ? "ᱟᱫᱚ ᱵᱤᱴᱤ, ᱟᱫᱚ ᱪᱤᱠᱟᱣ ᱠᱟᱱᱟ?" "ᱟᱫᱚ ᱚᱱᱟ ᱛᱮᱜᱮ ᱫᱟᱫᱟ, ᱟᱞᱮ ᱫᱚ ᱵᱟᱨᱦᱮ ᱨᱮᱞᱮ ᱫᱟᱬᱟ ᱵᱟᱲᱟᱭ ᱠᱟᱱᱟ᱾ ᱠᱚᱲᱟ ᱠᱚ ᱠᱚᱢᱟᱣ ᱠᱟᱱ, ᱢᱤᱫᱴᱮᱡ ᱜᱟᱱ ᱞᱮ ᱧᱟᱢ ᱞᱮᱠᱚ ᱠᱷᱟᱡ, ᱟᱞᱮ ᱦᱚᱸᱞᱮ ᱤᱫᱤ ᱛᱚᱨᱟ ᱠᱚᱣᱟ ᱚᱲᱟᱜ ᱛᱮ᱾ ᱟᱨ ᱚᱱᱟᱛᱮ ᱟᱯᱮ ᱠᱚᱲᱟ ᱠᱟᱛᱷᱟ ᱱᱮᱛᱟᱨ ᱵᱚᱛᱚᱨ ᱛᱮᱯᱮ ᱠᱩᱠᱩᱡ ᱠᱟᱛᱮ ᱯᱮ ᱪᱩᱠᱩ ᱠᱚᱜ ᱠᱟᱱᱟ᱾ ᱠᱩᱲᱤ ᱠᱚ ᱰᱷᱮᱨ ᱠᱟᱱ, ᱚᱱᱟᱛᱮ ᱠᱩᱲᱤ ᱜᱮ ᱟᱯᱮ ᱠᱚ ᱥᱮᱸᱫᱽᱨᱟ ᱵᱟᱲᱟᱭ ᱯᱮᱭᱟ᱾ ᱮᱠᱟᱞ ᱟᱹᱰᱤ ᱵᱚᱛᱚᱨ ᱱᱮᱛᱟᱨ, ᱟᱹᱣᱲᱤ ᱜᱮ ᱟᱞᱚᱯᱮ ᱫᱟᱬᱟᱱᱟ ᱠᱚᱲᱟ ᱠᱚ, ᱵᱟᱠᱷᱟᱡ ᱤᱫᱤ ᱯᱮᱭᱟ ᱠᱚ ᱥᱟᱵ ᱠᱟᱛᱮ᱾" ᱚᱱᱟᱛᱮ ᱪᱮᱫ ᱠᱚ ᱢᱮᱱ ᱠᱟᱜ ᱵᱟᱲᱟᱭᱟᱢ? ᱩᱱ ᱡᱚᱠᱷᱚᱱ ᱥᱩᱫᱷᱤᱨ ᱫᱟᱫᱟ ᱱᱚᱝᱠᱟᱭ ᱠᱩᱞᱤ ᱠᱮᱫ ᱠᱚᱣᱟ, "ᱚᱠᱟ ᱟᱹᱛᱩ ᱨᱮᱱ ᱠᱩᱲᱤ ᱠᱟᱱᱟᱢ, ᱛᱤᱨᱮᱢ ᱦᱚᱨᱚᱜ ᱠᱟᱫᱟ ᱪᱩᱲᱤ? ᱟᱨᱮ ᱚᱠᱟ ᱟᱹᱛᱩ ᱨᱮᱱ ᱠᱩᱲᱤ ᱠᱟᱱᱟᱢ, ᱛᱤᱨᱮᱢ ᱦᱚᱨᱚᱜ ᱠᱟᱫᱟ ᱪᱩᱲᱤ? ᱟᱨ ᱜᱚᱴᱟ ᱧᱤᱫᱟᱹ ᱚᱠᱟᱨᱮᱢ ᱟᱸᱜᱟᱭᱮᱱᱟ, ᱚᱠᱟᱨᱮᱢ ᱜᱤᱛᱤᱡ ᱞᱮᱱᱟ? ᱫᱮᱭᱟ ᱨᱮ ᱛᱟᱢ ᱫᱷᱩᱲᱤ, ᱫᱮᱭᱟ ᱨᱮ ᱛᱟᱢ ᱫᱷᱩᱲᱤ᱾" ᱥᱟᱹᱨᱤ ᱠᱟᱛᱷᱟ ᱠᱟᱱᱟ ᱫᱚ᱾ ᱟᱨ ᱚᱱᱟ ᱛᱮᱜᱮ ᱩᱱ ᱥᱚᱢᱚᱭ ᱚᱠᱚᱭ ᱠᱚ ᱠᱚᱲᱟ ᱪᱚᱭᱟᱧ ᱧᱮᱞᱮᱫ ᱯᱮᱭᱟ ᱱᱚᱛᱮ ᱨᱮ ᱟᱹᱰᱤ ᱟᱸᱴ ᱢᱳᱵᱟᱭᱤᱞ ᱯᱮ ᱴᱟᱯᱟ ᱴᱤᱯᱟᱹᱭᱮᱫ ᱛᱟᱯᱮᱭᱟ, ᱠᱟᱡᱟᱠ ᱯᱮ ᱪᱟᱯᱟ ᱪᱟᱯᱤᱭᱮᱫ ᱛᱟᱯᱮᱭᱟ, ᱦᱟᱱᱛᱮ ᱱᱚᱛᱮ ᱯᱮ ᱴᱟᱪ ᱮᱫ ᱛᱟᱯᱮᱭᱟ, ᱴᱟᱪ᱾ ᱟᱨ ᱞᱩᱛᱩᱨ ᱠᱚᱨᱮ ᱴᱷᱟᱯᱟ ᱴᱷᱩᱯᱮ ᱯᱮ ᱞᱟᱜᱟᱣ ᱠᱟᱣᱱᱟ᱾ ᱪᱤᱞᱤ ᱴᱷᱮᱱ ᱯᱮ ᱯᱷᱳᱱ ᱫᱟ ᱠᱟᱛᱷᱟᱭ? ᱱᱚᱛᱮ ᱠᱚ ᱢᱮᱱᱟᱜ ᱠᱚ, ᱩᱱᱠᱩ ᱞᱮᱰᱤᱥ ᱴᱷᱮᱱ ᱯᱮ ᱯᱷᱳᱱ ᱫᱟ᱾ ᱟᱫᱚ ᱯᱮ ᱢᱮᱱ ᱫᱟ ᱠᱟᱛᱷᱟᱭ, "ᱤᱥ, ᱥᱟᱨᱭᱟ ᱵᱟᱭ ᱥᱟᱵᱮᱫ ᱛᱤᱧᱟ, ᱮᱠᱮᱱ ᱛᱤᱧ ᱫᱚᱭᱟ, ᱤᱥ, ᱤᱧ ᱨᱮᱱ ᱢᱟᱞ ᱫᱚᱭᱟ ᱥᱟᱵ ᱛᱤᱧᱟ ᱥᱮ ᱵᱟᱝ ᱯᱷᱳᱱ ᱫᱚᱭᱟ, ᱧᱟᱯᱟᱢ ᱫᱟᱲᱮᱭᱟᱜᱼᱟ ᱥᱮ ᱵᱟᱝ?" ᱟᱫᱚ ᱠᱟᱛᱷᱟᱭ ᱭᱟ, ᱢᱤᱫ ᱫᱚᱢ ᱜᱟᱱᱮ ᱨᱤᱥᱤᱵᱷ ᱠᱮᱫ ᱛᱟᱢᱟ᱾ ᱪᱮᱫᱟᱜ ᱵᱟᱭ ᱨᱤᱥᱤᱵᱷ ᱮᱫ ᱛᱟᱢᱟ ᱵᱟᱲᱟᱭᱟᱢ? ᱱᱚᱰᱮ ᱢᱟ ᱠᱷᱟᱞᱟ ᱵᱷᱟᱞᱟ, ᱤᱧ ᱢᱟ ᱚᱱᱮ ᱞᱟᱴᱟ ᱯᱟᱴᱟ ᱫᱟᱫᱟ ᱠᱟᱡᱟᱠ ᱮ ᱵᱚᱠᱚᱲ ᱵᱚᱠᱚᱲᱚᱜ ᱠᱟᱱ, ᱚᱱᱟ ᱵᱚᱠᱚᱲ ᱟᱸᱡᱚᱢ ᱛᱮ ᱟᱢᱟᱜ ᱯᱷᱳᱱ ᱨᱮᱭᱟᱜ ᱨᱤᱝᱴᱳᱱ ᱦᱚᱸ ᱵᱟᱝ ᱥᱟᱰᱮ ᱠᱟᱱᱟ, ᱵᱟᱠᱚ ᱵᱩᱡᱷᱟᱹᱣ ᱧᱟᱢ ᱮᱫᱟ᱾ ᱟᱫᱚ ᱪᱮᱫ ᱠᱚ ᱢᱮᱱᱟ, ᱢᱤᱫ ᱫᱚᱢ ᱜᱟᱱᱮ ᱨᱤᱥᱤᱵᱷ ᱠᱮᱫ ᱛᱟᱢᱟ, ᱟᱫᱚ ᱪᱮᱫ ᱮ ᱢᱮᱛᱟᱢ ᱠᱟᱱᱟ ᱵᱟᱲᱟᱭᱟᱢ? ᱯᱷᱳᱱᱟᱹᱧ ᱠᱟᱱᱟᱢ ᱫᱟᱫᱟ ᱜᱷᱟᱱᱮ ᱜᱷᱟᱱᱮ, ᱱᱤᱛ ᱫᱚ ᱤᱧ ᱫᱚᱧ ᱵᱤᱡᱤ ᱜᱮᱭᱟ᱾ ᱯᱷᱳᱱᱟᱹᱧ ᱠᱟᱱᱟᱢ ᱫᱟᱫᱟ ᱜᱷᱟᱱᱮ ᱜᱷᱟᱱᱮ, ᱱᱤᱛ ᱫᱚ ᱤᱧ ᱫᱚᱧ ᱵᱤᱡᱤ ᱜᱮᱭᱟ᱾ ᱟᱨ ᱥᱮᱛᱟᱜ ᱛᱚᱨᱟ ᱩᱱᱤ ᱠᱩᱲᱤ ᱜᱮ ᱯᱷᱳᱱ ᱠᱟᱛᱮ ᱟᱢᱮ ᱢᱮᱛᱟᱢ ᱠᱟᱱᱟ, ᱫᱮᱞᱟ ᱡᱟᱦᱟᱸ ᱥᱮ ᱜᱟᱰᱟ ᱟᱲᱮ ᱵᱩᱨᱩ ᱥᱮ ᱜᱟᱡᱟᱲ ᱥᱮ ᱤᱫᱤᱭᱤᱧᱟ, ᱤᱧ ᱫᱚᱧ ᱨᱟᱹᱡᱤ ᱜᱮᱭᱟ, ᱤᱧ ᱫᱚᱧ ᱨᱟᱹᱡᱤ ᱜᱮᱭᱟ᱾ ᱟᱨ ᱚᱱᱟ ᱛᱮᱜᱮᱧ ᱢᱮᱱᱟ, ᱨᱟᱹᱥᱠᱟᱹᱜ ᱯᱮ, ᱨᱟᱹᱥᱠᱟᱹᱜ ᱯᱮ, ᱛᱚᱵᱮ ᱵᱟᱠᱚ ᱢᱮᱱ ᱠᱟᱜ ᱭᱟ, ᱟᱨᱮ बंगाल का ये क्या माल है, टमाटो जैसा लाल है। अरे ये क्या माल है, टमाटो जैसा लाल है। अरे तू सब जवान लड़का हमारा बंगाल को लड़की को चूमने चाहता है, लेकिन क्या करूं भाई, वो तो दूसरे का माल है, दूसरे का माल है। ᱪᱚᱞᱚ, ᱨᱟᱹᱥᱠᱟᱹ ᱠᱟᱱᱟ᱾ ᱟᱹᱰᱤ ᱜᱟᱱ ᱟᱯᱮ ᱞᱟᱹᱜᱤᱫ ᱥᱟᱭᱨᱤᱧ ᱟᱹᱜᱩ ᱞᱮᱫᱟ, ᱛᱚᱵᱮ ᱵᱟᱝ ᱦᱩᱭᱱᱟ᱾ ᱢᱤᱫᱴᱮᱱ ᱢᱩᱪᱟᱹᱫ, ᱨᱚᱢᱚᱱ ᱴᱩᱰᱩ, ᱢᱟ ᱦᱤᱡᱩᱜ ᱢᱮ, ᱟᱢᱨᱮ ᱜᱟᱫᱮᱞ ᱠᱩᱲᱤ ᱠᱚᱲᱟ ᱟᱹᱜᱩ ᱠᱚᱢ᱾ ᱢᱩᱪᱟᱹᱫ ᱢᱤᱫᱴᱮᱱ ᱥᱟᱭᱨᱤ, ᱚᱠᱚᱭ ᱠᱚ ᱠᱩᱲᱤ ᱠᱟᱛᱷᱟᱭ ᱟᱹᱰᱤ ᱟᱸᱴ ᱯᱷᱨᱮᱥ ᱣᱟᱥ ᱠᱚ ᱚᱡᱚᱜ ᱮᱫ ᱠᱟᱱ᱾ ᱯᱷᱨᱮᱥ ᱣᱟᱥ ᱯᱮ ᱧᱮᱞ ᱠᱟᱜ ᱚᱡᱚᱜ ᱮᱫ ᱠᱟᱱ ᱠᱚ? ᱞᱟᱦᱟ ᱛᱮᱫᱚ ᱠᱚ ᱥᱟᱵᱩᱱᱚᱜ ᱠᱟᱱ ᱛᱟᱦᱮᱱᱟ ᱭᱟ, ᱡᱚᱢ ᱥᱩᱱᱩᱢ ᱠᱚ ᱚᱡᱚᱜ ᱮᱫ ᱛᱟᱦᱮᱱᱟ᱾ ᱱᱮᱛᱟᱨ ᱫᱚ ᱵᱟᱝ ᱠᱟᱛᱷᱟᱭ ᱭᱟ, ᱥᱟᱵᱩᱱ ᱛᱮᱫᱚ ᱠᱟᱛᱷᱟᱭ ᱥᱟᱭᱠᱟᱛᱚᱜ ᱠᱟᱱ ᱛᱟᱠᱚᱣᱟ ᱢᱮᱫᱦᱟ᱾ ᱟᱨ ᱡᱚᱢ ᱥᱩᱱᱩᱢ ᱛᱮᱫᱚ ᱠᱚ ᱦᱮᱸᱫᱮᱜ ᱠᱟᱱᱟ᱾ ᱚᱱᱟᱛᱮ ᱠᱟᱛᱷᱟᱭ ᱱᱟᱣᱟ ᱱᱟᱣᱟ ᱡᱤᱱᱤᱥ ᱩᱰᱩᱝ ᱠᱟᱱᱟ, ᱞᱤᱱ ᱞᱮᱠᱷᱟᱡ ᱜᱮ ᱛᱩᱫᱩᱜᱼᱟ᱾ ᱟᱨ ᱛᱩᱫ ᱞᱮᱱᱠᱷᱟᱡ ᱠᱚ ᱞᱟᱴᱠᱟᱣ ᱫᱟ, ᱛᱷᱚᱠᱚ ᱵᱚᱠᱚ, ᱛᱷᱚᱠᱚ ᱵᱚᱠᱚ ᱠᱚ ᱚᱣᱟᱥᱚᱜ ᱠᱟᱱᱟ᱾ ᱟᱫᱚ ᱠᱚ ᱚᱣᱟᱥᱚᱜ ᱠᱟᱱ ᱠᱷᱟᱡ ᱪᱮᱫ ᱠᱚ ᱪᱤᱠᱟᱹᱭᱫᱟ ᱵᱟᱰᱟᱭᱟᱢ? ᱟᱫᱚ ᱠᱟᱛᱷᱟᱭ ᱠᱚ ᱛᱩᱱᱩᱢ ᱟᱹᱭᱠᱟᱹᱣ ᱫᱟ, ᱢᱟ ᱱᱟ ᱧᱮᱞ ᱜᱮ ᱧᱮᱞᱚᱜ ᱠᱟᱱ ᱛᱤᱧᱟ᱾ ᱟᱫᱚ ᱠᱟᱛᱷᱟᱭ ᱠᱚ ᱤᱡ ᱯᱟᱣᱨᱟ ᱤᱡ ᱥᱤᱢ ᱤᱡ ᱪᱮᱫ ᱠᱚᱪᱚ ᱠᱚ ᱞᱟᱴᱠᱟᱣ ᱡᱚᱝᱚᱜ ᱠᱟᱱᱟ᱾ ᱟᱫᱚ ᱪᱮᱫ ᱞᱮᱠᱟ ᱠᱚ ᱞᱟᱴᱠᱟᱣ ᱡᱚᱝᱚᱜ ᱠᱟᱱᱟ, ᱪᱮᱫ ᱞᱮᱠᱟ ᱠᱚ ᱥᱟᱯᱲᱟᱜ ᱠᱟᱱᱟ, ᱰᱮᱡ ᱰᱮᱡ ᱛᱮᱜᱮᱧ ᱢᱩᱪᱟᱹᱫ ᱫᱟ᱾ ᱟᱹᱰᱤ ᱞᱟᱹᱴᱩ ᱠᱚ ᱛᱟᱦᱮᱸ ᱠᱟᱱᱟ, ᱟᱫᱚ ᱟᱹᱰᱤ ᱞᱟᱹᱴᱩ ᱫᱚ ᱵᱟᱹᱧ ᱞᱟᱹᱭ ᱛᱟᱵᱚᱱᱟ, ᱰᱮᱡ ᱰᱮᱡ ᱜᱤᱧ ᱞᱟᱹᱭ ᱛᱟᱵᱚᱱᱟ, ᱟᱸᱡᱚᱢ ᱯᱮ᱾ ᱟᱨ ᱛᱚᱦᱚ ᱢᱟᱨᱤ ᱠᱟᱹᱧᱡᱤᱛᱟ ᱛᱟᱹᱲᱤ ᱞᱮᱠᱟ ᱜᱮ ᱧᱮᱞᱚᱜᱼᱟ᱾ ᱟᱨ ᱛᱚᱦᱚ ᱢᱟᱨᱤ ᱠᱟᱹᱧᱡᱤᱛᱟ ᱛᱟᱹᱲᱤ ᱞᱮᱠᱟ ᱜᱮ ᱧᱮᱞᱚᱜᱼᱟ᱾ ᱟᱨ ᱟᱢ ᱠᱩᱲᱤ ᱡᱟᱦᱟᱸ ᱛᱤᱱᱟᱹᱜ ᱯᱷᱮᱭᱟᱨ ᱮᱱᱰ ᱞᱟᱵᱷᱞᱤ ᱞᱟᱜᱟᱣ ᱠᱟᱛᱮᱢ ᱥᱟᱡᱟᱣ ᱥᱟᱯᱲᱟᱣ ᱨᱮᱦᱚᱸ, ᱜᱟᱹᱲᱤ ᱞᱮᱠᱟ ᱜᱮᱢ ᱧᱮᱞᱚᱜᱼᱟ, ᱜᱟᱹᱲᱤ ᱞᱮᱠᱟ᱾ ᱪᱚᱞᱚ ᱜᱚ, ᱨᱟᱹᱥᱠᱟᱹ ᱯᱮ, ᱨᱟᱹᱥᱠᱟᱹ ᱯᱮ, ᱠᱟᱡᱟᱠ ᱨᱟᱹᱥᱠᱟᱹ ᱯᱮ᱾ ᱛᱚ, ᱨᱚᱢᱚᱱ ᱠᱩᱢᱟᱨ ᱴᱩᱰᱩ ᱢᱟ ᱦᱤᱡᱩᱜ ᱢᱮ ᱫᱚᱝ ᱥᱮᱨᱮᱧ ᱞᱟᱹᱜᱤᱫ ᱛᱮ᱾ ᱨᱚᱢᱚᱱ ᱠᱩᱢᱟᱨ ᱴᱩᱰᱩ ᱦᱤᱡᱩᱜ ᱠᱟᱱᱟ᱾ ᱟᱭᱢᱟ ᱰᱷᱮᱨ ᱟᱯᱮ ᱞᱟᱹᱜᱤᱫ ᱤᱧ ᱟᱹᱜᱩ ᱞᱮᱫᱟ, ᱛᱚᱵᱮ ᱵᱟᱝ ᱦᱩᱭ ᱞᱮᱱᱟ, ᱵᱟᱝ ᱪᱟᱵᱟ ᱞᱮᱱᱟ᱾ ᱡᱩᱫᱤ ᱡᱟᱦᱟᱸᱭ ᱟᱯᱮ ᱠᱚᱱᱴᱟᱠᱴ ᱱᱟᱢᱵᱟᱨ ᱡᱟᱹᱨᱩᱲ ᱟᱯᱮ ᱠᱟᱱᱟ, ᱟᱞᱮ ᱢᱟᱹᱞᱤᱠ ᱢᱮᱱᱮᱡᱟᱨ ᱥᱚᱸᱜᱮ ᱯᱮ ᱧᱟᱯᱟᱢ ᱫᱟᱲᱮᱭᱟᱜᱼᱟ, ᱥᱮ ᱤᱧ ᱥᱚᱸᱜᱮ ᱱᱩᱭ ᱞᱟᱴᱟᱜ ᱯᱟᱴᱟᱜ ᱫᱟᱫᱟ ᱟᱯᱮ ᱛᱟᱞᱟ ᱨᱮ ᱦᱮᱡ ᱟᱠᱟᱱ, ᱚᱠᱚᱭ ᱫᱚ ᱡᱷᱟᱲᱠᱷᱚᱸᱰ ᱫᱤᱥᱚᱢ ᱨᱮ ᱜᱚᱴᱟ ᱠᱚ ᱢᱮᱛᱟᱭᱟ ᱞᱟᱴᱟᱜ ᱯᱟᱴᱟᱜ ᱠᱚᱲᱟ ᱟᱨ ᱞᱟᱴᱟᱜ ᱯᱟᱴᱟᱜ ᱫᱟᱫᱟ, ᱟᱨ ᱟᱞᱮ ᱵᱟᱝᱜᱟᱞ ᱨᱮᱠᱚ ᱢᱮᱛᱟᱹᱧᱟ ᱤᱧ ᱫᱚ ᱠᱟᱛᱷᱟᱭ ᱠᱟᱠᱟᱭ ᱠᱩᱠᱩᱭ ᱰᱟᱭᱞᱚᱜ ᱢᱟᱥᱴᱟᱨ᱾ ᱟᱫᱚ ᱠᱟᱛᱷᱟᱭ ᱪᱚᱞᱚ ᱵᱚᱱ ᱡᱚᱛᱚ ᱦᱚᱲ ᱜᱮ ᱨᱟᱹᱥᱠᱟᱹᱜ ᱯᱮ, ᱱᱩᱭ ᱠᱟᱠᱟᱭ ᱠᱩᱠᱩᱭ ᱰᱟᱭᱞᱚᱜ ᱢᱟᱥᱴᱟᱨ ᱥᱮ ᱚᱠᱚᱭ ᱫᱚ ᱞᱟᱴᱟᱜ ᱯᱟᱴᱟᱜ ᱫᱟᱫᱟ ᱟᱯᱮ ᱛᱟᱞᱟ ᱨᱮ ᱨᱚᱢᱚᱱ ᱠᱩᱢᱟᱨ ᱴᱩᱰᱩᱭ ᱟᱹᱜᱩᱭᱮᱫᱮ ᱠᱟᱱᱟ, ᱚᱠᱚᱭ ᱫᱚ ᱰᱟᱱᱥ ᱢᱟᱥᱴᱟᱨ ᱥᱮ ᱟᱞᱮ ᱨᱮᱱ ᱥᱮᱨᱮᱧ ᱞᱟᱹᱜᱤᱫ ᱛᱮ ᱥᱮᱨᱮᱧ ᱥᱤᱠᱟᱹᱨᱤᱭᱟᱹ ᱠᱟᱱᱟᱭ᱾ ᱩᱱᱤᱭᱟᱜ ᱥᱮᱨᱮᱧ ᱦᱚᱛᱮ ᱛᱮᱜᱮ ᱛᱮᱦᱮᱧᱟᱜ ᱯᱩᱛᱷᱤ ᱫᱚ ᱛᱚᱯᱚᱞ ᱮᱱᱟ ᱟᱨ ᱩᱱᱤ ᱜᱮ ᱥᱮᱨᱮᱧ ᱟᱸᱡᱚᱢ ᱟᱵᱚᱱᱟᱭ᱾